ᱱᱩᱠᱩ ᱯᱟᱹᱴᱤ ᱠᱚᱜᱮ ᱵᱚ ᱦᱟᱹᱢᱵᱩᱫ ᱟᱠᱟᱣᱱᱟ᱾ ᱴᱷᱤᱠ ᱚᱱᱠᱟ ᱜᱮ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱚᱱᱚᱞᱤᱭᱟᱹ ᱠᱚ, ᱜᱟᱶᱛᱟ ᱠᱚ, ᱱᱩᱠᱩ ᱴᱷᱮᱱ ᱦᱚᱸ ᱵᱟᱹᱱᱩᱜᱼᱟ᱾ ᱡᱮᱛᱮ ᱥᱚᱝᱜᱚᱴᱷᱚᱱ, ᱟᱵᱚ ᱟᱹᱫᱤᱵᱟᱹᱥᱤ ᱥᱚᱝᱜᱚᱴᱷᱚᱱ ᱡᱟᱣᱨᱟᱜ ᱟᱠᱚ, ᱡᱚᱢ ᱟᱠᱚ, ᱧᱩᱭᱟᱠᱚ, ᱮᱱᱮᱡ ᱟᱠᱚ, ᱥᱮᱨᱮᱧ ᱟᱠᱚ, ᱚᱲᱟᱜ ᱠᱚ ᱨᱩᱣᱟᱹᱲᱟ᱾ ᱱᱚᱣᱟ ᱜᱮ ᱪᱟᱞᱟᱜ ᱠᱟᱱᱟ᱾ ᱛᱚ ᱵᱚᱭᱦᱟ ᱟᱨ ᱢᱤᱥᱤ ᱠᱚ, ᱤᱧᱟᱹᱜ ᱞᱟᱹᱭ ᱨᱮᱭᱟᱜ ᱫᱚ, ᱟᱵᱚᱣᱟᱜ ᱡᱤᱵᱚᱱ ᱡᱩᱲᱩ ᱱᱤᱛ ᱨᱮᱡᱚᱜ ᱠᱟᱱᱟ, ᱜᱩᱡᱩᱜ ᱠᱟᱱᱟ᱾ ᱟᱨ ᱚᱱᱟ ᱡᱤᱵᱚᱱ ᱡᱩᱲᱩ ᱞᱟᱹᱜᱤᱫ ᱟᱵᱚ ᱵᱟᱵᱚ ᱵᱤᱪᱟᱹᱨᱮᱜᱼᱟ᱾ ᱟᱨ ᱡᱩᱫᱤ ᱵᱟᱵᱚ ᱵᱤᱪᱟᱹᱨᱟ, ᱤᱱᱟᱹᱠᱷᱟᱱ ᱡᱩᱲᱩ ᱨᱮᱡᱚᱜ ᱜᱮᱭᱟ᱾ ᱟᱫᱚ ᱱᱚᱣᱟ ᱡᱩᱲᱩ ᱠᱚ ᱱᱤᱛ ᱟᱵᱚ ᱵᱟᱧᱪᱟᱣ ᱦᱩᱭ ᱟᱵᱚᱣᱟ᱾ ᱱᱚᱣᱟ ᱜᱮ ᱡᱤᱵᱚᱱ ᱡᱩᱲᱩ᱾ ᱡᱩᱫᱤ ᱡᱤᱵᱚᱱ ᱡᱩᱲᱩ ᱵᱟᱵᱚ ᱵᱟᱧᱪᱟᱣᱟ, ᱟᱹᱫᱤᱵᱟᱹᱥᱤ ᱵᱟᱵᱚ ᱵᱟᱧᱪᱟᱜᱼᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱯᱨᱚᱠᱨᱤᱛᱤ ᱟᱨ ᱯᱚᱨᱡᱟᱵᱚᱨᱚᱱ ᱟᱨ ᱥᱚᱝᱵᱤᱫᱷᱟᱱ ᱨᱮ ᱡᱟᱦᱟᱸ ᱟᱵᱚ ᱡᱩᱲᱩ ᱵᱚ ᱧᱟᱢ ᱟᱠᱟᱜᱼᱟ, ᱚᱱᱟ ᱟᱵᱚ ᱵᱟᱧᱪᱟᱣ ᱛᱮ ᱦᱩᱭᱩᱜᱼᱟ᱾ ᱛᱚ ᱪᱮᱫ ᱯᱮ ᱢᱮᱱᱮᱜᱼᱟ, ᱟᱵᱚ ᱵᱟᱧᱪᱟᱣᱟ ᱛᱚ? ᱵᱟᱧᱪᱟᱣᱟ ᱵᱚ᱾ ᱟᱫᱚ ᱪᱮᱫ ᱞᱮᱠᱟ ᱛᱮᱵᱚ ᱵᱟᱧᱪᱟᱣᱟ, ᱚᱱᱟ ᱠᱟᱛᱷᱟ ᱱᱤᱛ ᱛᱷᱚᱲᱟᱧ ᱵᱩᱡᱷᱟᱹᱣ ᱯᱮᱭᱟ᱾ ᱟᱡ ᱛᱮᱫᱚ ᱵᱟᱭ ᱵᱟᱧᱪᱟᱜᱼᱟ᱾ ᱱᱚᱣᱟ ᱵᱟᱧᱪᱟᱣ ᱞᱟᱹᱜᱤᱫ ᱫᱚ ᱡᱩᱢᱤᱫᱚᱜ ᱦᱩᱭᱩᱜᱼᱟ᱾ ᱢᱟᱨᱟᱝ ᱡᱩᱢᱤᱫ, ᱡᱮᱭᱥᱮ ᱢᱤᱫᱴᱟᱝ ᱫᱟᱨᱮ ᱨᱮ, ᱩᱞ ᱫᱟᱨᱮ ᱨᱮ ᱩᱞ ᱵᱤᱞᱤ ᱡᱚ ᱟᱠᱟᱱᱟ, ᱥᱤᱵᱤᱞ ᱜᱮ ᱧᱮᱞᱚᱜ ᱠᱟᱱᱟ᱾ ᱟᱫᱚ ᱡᱩᱫᱤᱢ ᱩᱭᱦᱟᱹᱨᱟ ᱡᱮ ᱚᱱᱟ ᱥᱤᱵᱤᱞ ᱩᱞ ᱵᱤᱞᱤ ᱞᱟᱛᱟᱨ ᱨᱤᱧ ᱪᱟᱯ ᱠᱟᱜᱼᱟ, ᱧᱩᱨ ᱞᱮᱱᱠᱷᱟᱱᱤᱧ ᱯᱚᱦᱟᱜ ᱜᱚᱫ ᱠᱟᱜᱼᱟ ᱱᱟᱦᱟᱜ᱾ ᱤᱱᱟᱹᱠᱷᱟᱱ ᱵᱟᱭ ᱧᱩᱨᱩᱜ ᱠᱷᱟᱱ ᱫᱚ ᱯᱚᱦᱟᱜ ᱠᱟᱜ ᱢᱮ, ᱢᱟᱱᱮ ᱪᱟᱦᱟᱵ ᱠᱟᱜ ᱢᱮ᱾ ᱟᱫᱚ ᱡᱚᱢ ᱥᱟᱱᱟᱢ ᱠᱷᱟᱱ ᱫᱟᱹᱨᱩᱲ ᱛᱮ ᱦᱩᱭᱩᱜᱼᱟ, ᱠᱷᱟᱹᱵᱽᱲᱤ ᱛᱮ ᱦᱩᱭᱩᱜᱼᱟ, ᱫᱮᱡᱚᱜ ᱦᱩᱭᱩᱜᱼᱟ, ᱵᱟᱠᱷᱟᱱ ᱫᱟᱨᱮ ᱨᱩᱠᱩ ᱦᱩᱭᱩᱜᱼᱟ᱾ ᱟᱫᱚ ᱩᱞ ᱵᱤᱞᱤ ᱞᱮᱠᱟᱜᱮ ᱫᱷᱚᱨᱚᱢ ᱡᱩᱲᱩ, ᱱᱚᱣᱟ ᱫᱷᱚᱨᱚᱢ ᱡᱩᱲᱩ ᱫᱚ ᱟᱹᱰᱤ ᱥᱟᱸᱜᱮ ᱦᱚᱲᱛᱮ ᱫᱟᱨᱮ ᱨᱩᱠᱩ ᱦᱩᱭ ᱟᱵᱚᱣᱟ᱾ ᱟᱨ ᱡᱩᱫᱤ ᱯᱮ ᱢᱮᱱᱟ, "ᱥᱟᱞᱠᱷᱟᱱ ᱢᱩᱨᱢᱩ, ᱢᱟ ᱟᱢ ᱨᱩᱠᱩ ᱠᱟᱛᱮ ᱫᱷᱚᱨᱚᱢ ᱡᱩᱲᱩ ᱟᱹᱜᱩᱣᱟᱞᱮ ᱢᱮ, ᱟᱞᱮ ᱫᱚᱞᱮ ᱪᱟᱦᱟᱵ ᱦᱟᱱᱛᱟᱲ ᱠᱟᱜᱼᱟ", ᱤᱱᱟᱹᱠᱷᱟᱱ ᱤᱧ ᱮᱠᱞᱟᱧ ᱫᱟᱨᱮ ᱵᱟᱹᱧ ᱨᱩᱠᱩ ᱫᱟᱲᱮᱭᱟᱜᱼᱟ᱾ ᱤᱧ ᱜᱤᱧ ᱨᱩᱠᱩᱜᱼᱟ, ᱫᱟᱨᱮ ᱫᱚ ᱵᱟᱭ ᱨᱩᱠᱩᱜᱼᱟ᱾ ᱞᱮᱠᱤᱱ ᱡᱮᱛᱮ ᱦᱚᱲᱛᱮ ᱫᱟᱨᱮ ᱵᱚ ᱨᱩᱠᱩᱭ ᱠᱷᱟᱱ, ᱩᱞ ᱵᱤᱞᱤ ᱫᱚ ᱪᱮᱫ, ᱫᱟᱨᱮ ᱜᱮᱵᱚ ᱯᱟᱹᱴᱩᱵ ᱫᱟᱲᱮᱭᱟᱜᱼᱟ, ᱵᱷᱤᱸᱫᱟᱹᱲ ᱫᱟᱲᱮᱭᱟᱜᱼᱟ ᱵᱚ᱾ ᱛᱚ ᱟᱵᱚ ᱴᱷᱮᱱ ᱟᱹᱰᱤ ᱥᱟᱸᱜᱮ ᱦᱚᱲ ᱢᱮᱱᱟᱜ ᱵᱚᱣᱟ᱾ ᱟᱫᱚ ᱡᱩᱢᱤᱫᱚᱜ ᱦᱩᱭᱩᱜᱼᱟ᱾ ᱡᱩᱢᱤᱫ ᱞᱮᱱᱠᱷᱟᱱ ᱫᱚᱵᱚ ᱱᱤᱥᱪᱚᱭ ᱵᱚ ᱡᱤᱛᱠᱟᱹᱨᱚᱜᱼᱟ᱾ ᱟᱨ ᱢᱤᱫ ᱵᱟᱨ ᱪᱟᱸᱫᱚ ᱨᱮᱵᱚ ᱡᱤᱛᱠᱟᱹᱨᱚᱜᱼᱟ᱾ ᱤᱧ ᱫᱚ ᱚᱱᱠᱟᱱᱟᱜ ᱤᱪᱪᱷᱟᱹ ᱱᱤᱛ ᱢᱮᱱᱟᱜᱼᱟ, ᱚᱱᱠᱟᱱᱟᱜ ᱠᱩᱠᱢᱩ ᱢᱮᱱᱟᱜᱼᱟ ᱡᱮ ᱱᱩᱱᱟᱹᱜ ᱥᱟᱸᱜᱮ ᱟᱹᱫᱤᱵᱟᱹᱥᱤ ᱢᱮᱱᱟᱜ ᱞᱮᱭᱟ ᱟᱨ ᱟᱹᱫᱤᱵᱟᱹᱥᱤ ᱛᱟᱞᱟᱨᱮ ᱱᱩᱱᱟᱹᱜ ᱥᱟᱸᱜᱮ ᱥᱟᱱᱛᱟᱲ, ᱡᱩᱢᱤᱫ ᱞᱮᱱᱠᱷᱟᱱ ᱜᱮ ᱡᱮᱛᱮᱭᱟᱜ ᱞᱮ ᱡᱤᱛᱠᱟᱹᱨ ᱫᱟᱲᱮᱭᱟᱜᱼᱟ᱾ ᱚᱱᱟ ᱨᱟᱹᱥᱠᱟᱹ, ᱚᱱᱟ ᱜᱚᱨᱚᱵᱽ, ᱚᱱᱟ ᱫᱩᱞᱟᱹᱲ, ᱚᱱᱟ ᱠᱩᱠᱢᱩ ᱤᱧᱟᱹᱜ ᱢᱚᱱᱮ ᱨᱮ ᱢᱮᱱᱟᱜᱼᱟ, ᱡᱟᱦᱟᱸ ᱛᱮᱦᱮᱧ ᱟᱯᱮᱧ ᱦᱟᱹᱴᱤᱧ ᱧᱚᱜ ᱟᱯᱮᱭᱟ᱾ ᱪᱮᱫ ᱞᱮᱠᱟᱛᱮ ᱵᱚ ᱡᱩᱢᱤᱫᱚᱜᱼᱟ ᱟᱨ ᱵᱚ ᱡᱤᱛᱠᱟᱹᱨᱚᱜᱼᱟ, ᱚᱱᱟ ᱵᱩᱡᱷᱟᱹᱣ ᱛᱮ ᱦᱩᱭᱩᱜᱼᱟ᱾ ᱛᱚ ᱱᱚᱣᱟ ᱞᱟᱹᱜᱤᱫ ᱛᱮ ᱟᱯᱮ ᱛᱷᱚᱲᱟ ᱱᱚᱣᱟ ᱵᱤᱪᱟᱹᱨ ᱯᱮ ᱡᱮ ᱟᱵᱚ ᱛᱟᱞᱟᱨᱮ ᱟᱹᱰᱤ ᱥᱟᱸᱜᱮ ᱟᱹᱭᱩᱨᱤᱭᱟᱹ ᱢᱮᱱᱟᱜ ᱠᱚᱣᱟ, ᱟᱹᱰᱤ ᱥᱟᱸᱜᱮ ᱥᱚᱝᱜᱚᱴᱷᱚᱱ ᱢᱮᱱᱟᱜᱼᱟ, ᱟᱵᱚ ᱛᱟᱞᱟᱨᱮ ᱟᱹᱰᱤ ᱥᱟᱸᱜᱮ ᱚᱞ ᱯᱟᱲᱦᱟᱣ ᱦᱚᱲ ᱢᱮᱱᱟᱜ ᱠᱚᱣᱟ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, ᱪᱟᱹᱠᱨᱤ ᱡᱤᱣᱤ ᱠᱚᱦᱚᱸ᱾ ᱟᱹᱰᱤ ᱜᱟᱱ ᱯᱟᱨᱴᱤ ᱦᱚᱸ ᱢᱮᱱᱟᱜᱼᱟ ᱟᱵᱚ ᱛᱟᱞᱟᱨᱮ, ᱡᱟᱦᱟᱸ ᱵᱟᱝ ᱡᱟᱦᱟᱸ ᱯᱟᱨᱴᱤ ᱨᱮ ᱟᱵᱚᱨᱮᱱ ᱦᱚᱲ ᱠᱚ ᱦᱟᱹᱴᱤᱧ ᱟᱠᱟᱱᱟ᱾ ᱚᱱᱟ ᱦᱚᱸ ᱴᱷᱤᱠ ᱜᱮᱭᱟ, ᱞᱮᱠᱤᱱ ᱟᱹᱫᱤᱵᱟᱹᱥᱤ ᱥᱚᱢᱟᱡᱽ ᱫᱚ ᱵᱟᱭ ᱵᱟᱧᱪᱟᱜ ᱠᱟᱱᱟ᱾ ᱟᱹᱫᱤᱵᱟᱹᱥᱤ ᱥᱚᱢᱟᱡᱟᱜ ᱡᱤᱵᱚᱱ ᱡᱩᱲᱩ, ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱭ ᱡᱤᱛᱠᱟᱹᱨᱚᱜ ᱠᱟᱱᱟ᱾ ᱱᱚᱜᱼᱚ ᱱᱚᱣᱟ ᱛᱷᱚᱲᱟ ᱟᱯᱮ ᱵᱩᱡᱷᱟᱹᱣ ᱫᱚᱨᱠᱟᱨ ᱡᱮ ᱪᱮᱫᱟᱜ ᱚᱱᱠᱟ ᱦᱩᱭᱩᱜ ᱠᱟᱱᱟ, ᱪᱮᱫᱟᱜ ᱱᱚᱣᱟ ᱵᱟᱝ ᱜᱟᱱᱚᱜ ᱠᱟᱱᱟ᱾ ᱛᱚ ᱚᱱᱟ ᱨᱮᱭᱟᱜ ᱵᱟᱨᱭᱟ ᱯᱮᱭᱟ ᱡᱤᱱᱤᱥ ᱢᱮᱱᱟᱜᱼᱟ ᱡᱟᱦᱟᱸ ᱯᱩᱥᱴᱟᱹᱣ ᱟᱯᱮ ᱵᱩᱡᱷᱟᱹᱣ ᱫᱚᱨᱠᱟᱨ᱾ ᱯᱟᱹᱦᱤᱞᱟ ᱠᱟᱛᱷᱟ ᱫᱚ ᱮᱡᱮᱱᱰᱟ ᱠᱚ ᱢᱮᱱᱟ, ᱮᱡᱮᱱᱰᱟ᱾ ᱮᱡᱮᱱᱰᱟ ᱢᱟᱱᱮ ᱟᱢ ᱪᱮᱫ ᱪᱮᱠᱟ ᱥᱟᱱᱟᱢ ᱠᱟᱱᱟ, ᱪᱮᱫ ᱞᱟᱹᱜᱤᱫ ᱜᱟᱶᱛᱟ ᱪᱮ ᱥᱚᱝᱜᱚᱴᱷᱚᱱᱮᱢ ᱵᱮᱱᱟᱣ ᱟᱠᱟᱜᱼᱟ, ᱪᱮᱫ ᱞᱟᱹᱜᱤᱫ ᱯᱟᱨᱴᱤᱢ ᱵᱮᱱᱟᱣ ᱟᱠᱟᱜᱼᱟ, ᱪᱮᱫ ᱞᱟᱹᱜᱤᱫ ᱟᱥᱮᱠᱟᱢ ᱵᱮᱱᱟᱣ ᱟᱠᱟᱜᱼᱟ, ᱪᱮᱫ ᱞᱟᱹᱜᱤᱫ ᱢᱟᱹᱡᱷᱤ ᱯᱟᱨᱜᱟᱱᱟ ᱢᱟᱦᱟᱞᱮᱢ ᱵᱮᱱᱟᱣ ᱟᱠᱟᱜᱼᱟ, ᱪᱮᱫ ᱞᱟᱹᱜᱤᱫ ᱥᱟᱱᱛᱟᱞᱤ ᱯᱟᱹᱨᱥᱤ ᱚᱱᱚᱞᱤᱭᱟᱹ ᱠᱚᱣᱟᱜ ᱥᱚᱝᱜᱚᱴᱷᱚᱱᱮᱢ ᱵᱮᱱᱟᱣ ᱟᱠᱟᱜᱼᱟ, ᱪᱮᱫ ᱞᱟᱹᱜᱤᱫ ᱵᱤᱡᱮᱯᱤ, ᱠᱚᱝᱜᱨᱮᱥ, ᱡᱮᱮᱢᱮᱢ, ᱴᱤᱮᱢᱥᱤ, ᱪᱮᱫ ᱪᱮᱫ ᱯᱟᱨᱴᱤ ᱠᱚᱪᱚ, ᱥᱤᱯᱤᱮᱢ ᱠᱚᱢ ᱵᱮᱱᱟᱣ ᱟᱠᱟᱜᱼᱟ᱾ ᱛᱚ ᱱᱚᱰᱮ ᱟᱵᱚ ᱵᱤᱪᱟᱹᱨ ᱫᱚᱨᱠᱟᱨ ᱡᱮ ᱱᱚᱣᱟ ᱠᱚ ᱥᱚᱝᱜᱚᱴᱷᱚᱱ, ᱱᱚᱣᱟ ᱠᱚ ᱯᱟᱨᱴᱤ, ᱱᱚᱣᱟ ᱠᱚ ᱜᱟᱶᱛᱟ ᱟᱨ ᱟᱵᱚᱨᱮᱱ ᱟᱹᱰᱤ ᱜᱟᱱ ᱟᱹᱭᱩᱨᱤᱭᱟᱹ, ᱱᱩᱠᱩ ᱪᱮᱫ ᱟᱵᱚᱣᱟᱜ ᱡᱤᱵᱚᱱ ᱡᱩᱲᱩ, ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ ᱞᱟᱹᱜᱤᱫ ᱠᱚ ᱨᱚᱲᱮᱜᱼᱟ? ᱵᱟᱠᱚ ᱨᱚᱲᱮᱜᱼᱟ᱾ ᱴᱷᱤᱠᱤᱧ ᱢᱮᱱᱮᱜᱼᱟ ᱪᱮ ᱵᱟᱝ ᱜᱮ? ᱨᱚᱲ ᱞᱮᱠᱷᱟᱱ ᱠᱚ ᱱᱤᱛ ᱛᱮᱢᱟ ᱦᱩᱱᱟᱹᱝ ᱵᱚᱱ ᱧᱟᱢ ᱠᱮᱭᱟ᱾ ᱵᱷᱟᱨᱚᱛ ᱫᱤᱥᱚᱢ ᱯᱷᱩᱨᱜᱟᱹᱞ ᱮᱱᱟ 75 ᱤᱭᱟᱨᱥ, 75 ᱥᱟᱞ ᱦᱩᱭᱮᱱᱟ᱾ ᱵᱟᱝᱜᱟᱞ ᱨᱮ ᱡᱮᱛᱮ ᱯᱟᱨᱴᱤ ᱨᱤᱱ ᱦᱚᱲ ᱥᱚᱨᱠᱟᱨ ᱠᱚ ᱵᱮᱱᱟᱣ ᱠᱮᱜᱼᱟ᱾ ᱵᱷᱟᱨᱚᱛ ᱨᱮᱦᱚᱸ ᱡᱮᱛᱮ ᱯᱟᱨᱴᱤ ᱨᱤᱱ ᱦᱚᱲ ᱥᱚᱨᱠᱟᱨ ᱠᱚ ᱵᱮᱱᱟᱣ ᱠᱮᱜᱼᱟ᱾ ᱟᱵᱚ ᱟᱹᱫᱤᱵᱟᱹᱥᱤ ᱪᱮᱫᱟᱜ ᱟᱵᱚᱣᱟᱜ ᱫᱷᱚᱨᱚᱢ ᱡᱩᱲᱩ ᱵᱟᱠᱚ ᱮᱢᱟᱫ ᱵᱚᱣᱟ? ᱠᱟᱨᱚᱱ ᱱᱩᱠᱩ ᱯᱟᱨᱴᱤ ᱠᱚ ᱴᱷᱮᱱ ᱟᱵᱚᱣᱟᱜ ᱫᱷᱚᱨᱚᱢ ᱡᱩᱲᱩ ᱨᱮᱭᱟᱜ ᱠᱟᱛᱷᱟ ᱵᱟᱹᱱᱩᱜᱼᱟ᱾ ᱪᱮ ᱢᱮᱱᱟᱜᱼᱟ? ᱢᱟᱥᱮ ᱞᱟᱹᱭ ᱯᱮ᱾ ᱵᱟᱹᱱᱩᱜᱼᱟ᱾ ᱱᱩᱠᱩ ᱯᱟᱨᱴᱤ ᱠᱚᱜᱮ ᱵᱚ ᱦᱟᱹᱢᱵᱩᱫ ᱟᱠᱟᱣᱱᱟ᱾ ᱴᱷᱤᱠ ᱚᱱᱠᱟ ᱜᱮ ᱟᱥᱮᱠᱟ, ᱢᱟᱹᱡᱷᱤ ᱯᱟᱨᱜᱟᱱᱟ ᱢᱟᱦᱟᱞ, ᱚᱱᱚᱞᱤᱭᱟᱹ ᱠᱚ, ᱜᱟᱶᱛᱟ ᱠᱚ, ᱱᱩᱠᱩ ᱴᱷᱮᱱ ᱦᱚᱸ ᱵᱟᱹᱱᱩᱜᱼᱟ᱾ ᱡᱮᱛᱮ ᱥᱚᱝᱜᱚᱴᱷᱚᱱ, ᱟᱵᱚ ᱟᱹᱫᱤᱵᱟᱹᱥᱤ ᱥᱚᱝᱜᱚᱴᱷᱚᱱ ᱡᱟᱣᱨᱟᱜ ᱟᱠᱚ, ᱡᱚᱢ ᱟᱠᱚ, ᱧᱩᱭᱟᱠᱚ, ᱮᱱᱮᱡ ᱟᱠᱚ, ᱥᱮᱨᱮᱧ ᱟᱠᱚ, ᱚᱲᱟᱜ ᱠᱚ ᱨᱩᱣᱟᱹᱲᱟ᱾ ᱱᱚᱣᱟ ᱜᱮ ᱪᱟᱞᱟᱜ ᱠᱟᱱᱟ᱾